ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱵᱟᱲᱟᱭ ᱜᱮᱭᱟ ᱯᱮ, ᱢᱟᱦᱫᱮᱨ ᱦᱤᱞᱳᱜ ᱞᱤᱧ ᱨᱩᱣᱟᱹᱲ ᱮᱱᱟ ᱵᱟᱵᱟ ᱛᱟᱠᱚ ᱚᱲᱟᱜ ᱠᱷᱚᱱ᱾ ᱟᱨ ᱚᱱᱛᱮ ᱛᱟᱨᱟ ᱠᱷᱚᱱ ᱜᱮ ᱱᱚᱣᱟ ᱛᱷᱚᱱᱰᱟ ᱠᱚᱫᱚ ᱯᱩᱨᱟᱹ ᱞᱤᱧ ᱟᱹᱜᱩ ᱛᱟᱨᱟ ᱟᱠᱟᱱᱟ ᱵᱤᱴᱤ ᱛᱟᱹᱞᱤᱧ ᱫᱚ᱾ ᱢᱟᱱᱮ ᱤᱱᱟᱹ ᱦᱤᱞᱳᱜ, ᱚᱠᱟ ᱦᱤᱞᱳᱜ ᱞᱤᱧ ᱨᱩᱣᱟᱹᱲ ᱠᱟᱱᱟ, ᱤᱱᱟᱹ ᱦᱤᱞᱳᱜ ᱡᱟᱢᱥᱚᱲᱟ ᱨᱮ ᱛᱟᱺᱜᱤ ᱛᱟᱺᱜᱤ ᱛᱮ ᱜᱟᱹᱰᱤ ᱵᱟᱞᱤᱧ ᱧᱟᱢ ᱞᱮᱜᱼᱟ᱾ ᱢᱟᱱᱮ ᱥᱟᱹᱨᱫᱤ ᱥᱤᱛᱩᱝ ᱞᱤᱧ ᱩᱰᱩᱠ ᱟᱠᱟᱱ ᱛᱟᱦᱮᱱ ᱥᱮ ᱚᱲᱟᱜ ᱠᱷᱚᱱᱟᱜ᱾ ᱛᱚ ᱵᱷᱟᱹᱵᱤ ᱠᱮᱜᱼᱟ ᱞᱤᱧ ᱵᱚᱢᱵᱮ ᱪᱷᱚᱠᱚ ᱪᱟᱞᱟᱣ ᱞᱮᱱᱠᱷᱟᱱ ᱫᱚ ᱵᱚᱢᱵᱮ ᱪᱷᱚᱠᱚ ᱠᱷᱚᱱᱟᱜ ᱫᱚ ᱜᱟᱹᱰᱤ ᱧᱟᱢᱚᱜ ᱜᱮᱭᱟ, ᱚᱱᱛᱮ ᱨᱟᱭᱨᱚᱝᱯᱩᱨ ᱥᱮᱱ ᱠᱷᱚᱱᱟᱜ ᱦᱚᱸ ᱦᱤᱡᱩᱜ ᱜᱮᱭᱟ ᱜᱟᱹᱰᱤ ᱠᱚ᱾ ᱛᱚ ᱚᱸᱰᱮ ᱠᱷᱚᱱ ᱚᱴᱳ ᱛᱮᱞᱤᱧ ᱩᱴᱷᱟᱹᱣ ᱦᱮᱡ ᱮᱱᱟ ᱵᱚᱢᱵᱮ ᱪᱷᱚᱠᱚ ᱛᱮ ᱵᱤᱴᱤ ᱛᱟᱹᱞᱤᱧ᱾ ᱟᱨ ᱚᱸᱰᱮ ᱥᱮᱴᱮᱨ ᱛᱮᱢᱟ ᱯᱩᱨᱟᱹ 2ᱴᱟ ᱠᱚ ᱥᱚᱢᱚᱭ ᱢᱟ ᱚᱱᱠᱟ ᱦᱚᱭ ᱫᱟᱜ ᱮ ᱟᱹᱜᱩ ᱠᱮᱜᱼᱟ, ᱢᱟᱱᱮ ᱯᱩᱨᱟᱹ ᱧᱩᱛᱟᱹᱛ ᱪᱟᱵᱟᱭᱮᱱᱟ᱾ ᱢᱟᱱᱮ 2ᱴᱟ ᱥᱚᱢᱚᱭ 6ᱴᱟ ᱜᱟᱱ ᱨᱮᱱᱟᱜ ᱤᱭᱟᱹᱭ ᱵᱮᱱᱟᱣ ᱠᱟᱜᱼᱟ, ᱥᱤᱱᱮ ᱵᱮᱱᱟᱣ ᱠᱟᱜᱼᱟ ᱩᱱᱟᱹᱜ᱾ ᱟᱨ ᱵᱤᱴᱤ ᱦᱚᱸ ᱯᱩᱨᱟᱹ ᱨᱟᱜ ᱮ ᱪᱷᱩᱴᱟᱹᱣ ᱮᱱᱟ, "ᱮ ᱵᱟᱹᱦᱩ, ᱚᱴᱟᱝ ᱤᱫᱤ ᱞᱟᱝᱟᱭ, ᱮᱢᱟᱱ ᱞᱟᱝᱟᱭ᱾" ᱟᱨ ᱜᱤᱫᱽᱨᱟᱹᱢ ᱥᱟᱢᱵᱲᱟᱣᱮᱭᱟ ᱥᱮ ᱱᱤᱡᱮᱢ ᱥᱟᱢᱵᱲᱟᱜᱼᱟ? ᱟᱨ ᱵᱚᱢᱵᱮ ᱪᱷᱚᱠ ᱨᱮ ᱧᱮᱞᱟᱯᱮ ᱛᱚ, ᱢᱟᱱᱮ ᱩᱱᱟᱹᱜ ᱢᱟᱨᱟᱝ ᱢᱟᱨᱟᱝ ᱟᱜ ᱫᱚᱠᱟᱱ ᱠᱚᱦᱚᱸ ᱩᱢᱩᱞ ᱞᱮᱠᱟ ᱥᱩᱨᱚᱠᱠᱷᱤᱛ ᱠᱟᱹᱡ ᱚᱱᱠᱟ ᱵᱟᱹᱧ ᱵᱩᱡᱷᱟᱹᱣ ᱞᱮᱜᱼᱟ᱾ ᱛᱚ ᱮᱱᱛᱮ ᱨᱮᱦᱚᱸ ᱢᱤᱫᱴᱟᱝ ᱪᱟᱹᱲᱤ ᱵᱷᱤᱛᱤᱨ ᱵᱚᱞᱚ ᱦᱩᱭ ᱞᱮᱱ ᱛᱟᱦᱮᱱ ᱟᱨ ᱤᱱᱠᱟᱹ ᱛᱮᱜᱮ ᱞᱚᱦᱚᱫ ᱵᱚᱦᱚᱫ ᱟᱛᱮ ᱛᱟᱦᱮᱸ ᱵᱟᱲᱟ ᱦᱩᱭ ᱠᱟᱱᱟ᱾ ᱚᱱᱠᱟ ᱡᱷᱤᱴᱟᱹᱥ ᱠᱚ ᱢᱟᱨᱟᱣ ᱵᱟᱲᱟᱭᱮᱫ ᱛᱟᱦᱮᱱ, ᱱᱟᱥᱮ ᱱᱟᱥᱮ ᱚᱫᱟ ᱵᱟᱲᱟ ᱦᱩᱭ ᱞᱮᱱ ᱛᱟᱦᱮᱱ᱾ ᱟᱨ ᱤᱱᱟᱹ ᱚᱠᱛᱚ ᱨᱮᱜᱮ ᱵᱚᱥ ᱦᱮᱡ ᱮᱱ ᱠᱷᱟᱱ ᱫᱚ ᱚᱱᱟ ᱵᱚᱥ ᱨᱮ ᱟᱹᱴᱩ ᱯᱟᱹᱴᱩ ᱫᱮᱡ, ᱟᱨ ᱩᱱᱟᱹᱜ ᱦᱚᱲ ᱠᱚ ᱛᱟᱺᱜᱤ ᱟᱠᱟᱫ ᱠᱚ ᱵᱟᱨᱤᱯᱚᱫᱟ ᱥᱮᱱ ᱦᱤᱡᱩᱜ ᱞᱟᱹᱜᱤᱫ᱾ ᱛᱚ ᱡᱷᱚᱛᱚ ᱦᱚᱲ ᱜᱮ ᱴᱷᱮᱞᱟᱣ ᱴᱷᱮᱯᱞᱟᱣ ᱛᱮ ᱫᱮᱡ ᱵᱟᱲᱟ ᱵᱷᱤᱛᱤᱨ ᱨᱮᱜᱮ ᱞᱚᱦᱚᱫ ᱵᱟᱲᱟ ᱦᱩᱭᱮᱱᱟ᱾ ᱛᱚ ᱚᱱᱟ ᱡᱮ ᱢᱟᱱᱮ ᱡᱟᱹᱯᱩᱫ ᱛᱮᱢ ᱞᱚᱦᱚᱫ ᱠᱚᱜ ᱠᱷᱟᱱ ᱫᱚ ᱟᱹᱰᱤ ᱡᱳᱨ ᱴᱷᱚᱱᱰᱟ ᱫᱚ ᱧᱟᱧᱟᱢᱟ᱾ ᱛᱚ ᱵᱟᱱᱟ ᱦᱚᱲ ᱵᱤᱴᱤ ᱛᱟᱹᱞᱤᱧ ᱚᱱᱟ ᱨᱮᱱᱟᱜ ᱜᱮ ᱮᱠ ᱛᱚ ᱫᱟᱜ ᱠᱚ ᱵᱚᱫᱚᱞ ᱞᱮᱱ ᱛᱟᱦᱮᱱ ᱢᱟᱲᱟᱝ ᱨᱮ, ᱟᱨᱦᱚᱸ ᱞᱚᱦᱚᱫ ᱱᱟᱞᱤᱧ᱾ ᱤᱱᱟᱹ ᱠᱷᱟᱹᱛᱤᱨ ᱛᱮ ᱢᱟᱱᱮ ᱯᱩᱨᱟᱹ ᱴᱷᱚᱱᱰᱟ ᱡᱳᱨᱫᱟᱨ ᱧᱟᱢ ᱟᱠᱟᱫ ᱞᱤᱧᱟ᱾ ᱵᱤᱴᱤ ᱦᱚᱸᱭ ᱠᱷᱩᱜ ᱠᱟᱱᱟ ᱠᱷᱟᱹᱭᱩᱨ ᱠᱷᱟᱹᱭᱩᱨ, ᱟᱨ ᱤᱧ ᱦᱚᱸ ᱴᱚᱱᱴᱤ ᱠᱷᱚᱱᱟᱜ ᱯᱮ, ᱢᱟᱱᱮ ᱤᱧᱟᱹᱜ ᱴᱚᱱ ᱠᱷᱚᱱᱟᱜ ᱯᱮ ᱵᱩᱡᱷᱟᱹᱣ ᱧᱟᱢ ᱫᱟᱲᱮᱭᱟᱜ ᱠᱟᱱᱟ ᱪᱮᱫ ᱞᱮᱠᱟ ᱪᱟᱵᱟ ᱟᱠᱟᱱ ᱛᱤᱧᱟᱹ ᱟᱲᱟᱝ ᱠᱚ᱾ ᱟᱨ ᱛᱮᱦᱮᱧ ᱫᱚ ᱢᱤᱫᱴᱟᱝ ᱟᱹᱰᱤ ᱤᱢᱯᱚᱨᱴᱮᱱᱴ ᱠᱟᱛᱷᱟ ᱫᱚ ᱵᱟᱝᱟ, ᱢᱟᱱᱮ ᱢᱟᱲᱟᱝ ᱞᱟᱹᱭᱟᱫ ᱯᱮ ᱛᱟᱦᱮᱱ ᱤᱧ ᱠᱤ ᱦᱳᱢ ᱜᱟᱨᱰ ᱨᱮᱱᱟᱜ ᱨᱤᱴᱮᱱ ᱫᱚ ᱠᱳᱣᱟᱞᱤᱯᱷᱟᱭ ᱠᱟᱜᱼᱟ ᱵᱚᱱ ᱟᱨ ᱯᱷᱤᱡᱤᱠᱟᱞ ᱦᱚᱸᱵᱚᱱ ᱮᱢ ᱞᱮᱫ ᱛᱟᱦᱮᱱ᱾ ᱛᱚ ᱚᱱᱟ ᱨᱮᱱᱟᱜ ᱢᱟ ᱩᱰᱩᱠ ᱟᱠᱟᱱᱟ ᱢᱟᱱᱮ ᱵᱷᱟᱭᱵᱟ ᱞᱟᱹᱜᱤᱫ, ᱟᱨ ᱵᱟᱵᱚ ᱥᱤᱞᱮᱠᱴ ᱟᱠᱟᱱᱟ ᱟᱵᱚ ᱫᱚ, ᱡᱮᱦᱮᱛᱩ ᱡᱤᱰᱤ ᱨᱮᱵᱚᱱ ᱮᱢ ᱞᱮᱫ ᱛᱟᱦᱮᱱ᱾ ᱟᱨ ᱧᱮᱞ ᱠᱮᱜ ᱟᱹᱧ ᱠᱤ ᱠᱚᱢᱯᱩᱴᱚᱨ ᱠᱚᱨᱮ ᱜᱮ ᱚᱱᱟ ᱠᱩᱠ ᱠᱚ, ᱢᱟᱱᱮ ᱮᱴᱟᱜ ᱴᱨᱮᱰ ᱠᱚ ᱡᱟᱦᱟᱸ ᱠᱚ ᱮᱢ ᱟᱠᱟᱫ ᱠᱚ, ᱚᱱᱟ ᱠᱚᱨᱮ ᱜᱮ ᱠᱩᱲᱤ ᱫᱚᱠᱚ ᱥᱤᱞᱮᱠᱴ ᱟᱠᱟᱫ ᱠᱚᱣᱟ᱾ ᱟᱨ ᱡᱤᱰᱤ ᱡᱟᱦᱟᱸ ᱛᱤᱱᱟᱹᱜ ᱞᱮ ᱮᱢ ᱞᱮᱫ ᱛᱟᱦᱮᱱ, ᱯᱨᱚᱛᱮᱠ ᱛᱷᱟᱱᱟ ᱨᱮᱱᱟᱜ ᱯᱨᱚᱛᱮᱠ ᱥᱟᱨᱠᱮᱞ ᱠᱷᱚᱱ ᱫᱚ 10 ᱡᱚᱱ ᱞᱮᱠᱟ ᱠᱩᱲᱤ ᱠᱚ ᱛᱟᱦᱮᱸ ᱠᱟᱱᱟ ᱠᱚ᱾ ᱢᱮᱱᱠᱷᱟᱱ ᱟᱞᱮ ᱡᱷᱟᱨᱯᱩᱠᱷᱩᱨᱤᱭᱟᱹ ᱟᱨ ᱠᱩᱞᱤᱭᱟᱹ ᱠᱚ ᱛᱷᱟᱱᱟ ᱠᱚᱨᱮ ᱢᱟᱧ ᱧᱮᱞᱮᱫᱼᱟ ᱢᱤᱫᱴᱤᱡ ᱦᱚᱸ ᱠᱩᱲᱤ ᱵᱟᱝ, ᱵᱟᱝᱠᱷᱟᱱ ᱤᱧ ᱜᱮ ᱥᱟᱱ ᱵᱟᱹᱧ ᱫᱟᱲᱮᱭᱟᱜᱼᱟ᱾ ᱟᱨ 10 ᱡᱚᱱ ᱵᱷᱤᱛᱤᱨ ᱠᱷᱚᱱᱟᱜ ᱟᱞᱮ ᱛᱷᱟᱱᱟ ᱨᱮᱱ, ᱢᱟᱱᱮ ᱡᱷᱟᱨᱯᱩᱠᱷᱩᱨᱤᱭᱟᱹ ᱛᱷᱟᱱᱟ ᱨᱮᱱ 10 ᱡᱚᱱ ᱵᱷᱤᱛᱤᱨ ᱠᱷᱚᱱᱟᱜ ᱯᱮ ᱦᱚᱲ ᱠᱚ ᱠᱟᱴ ᱞᱮᱱ ᱛᱟᱦᱮᱱ, ᱟᱞᱮ ᱥᱟᱛ ᱡᱚᱱ ᱞᱮ ᱥᱤᱞᱮᱠᱴ ᱞᱮᱱ ᱛᱟᱦᱮᱱ᱾ ᱛᱚ ᱚᱱᱟ ᱵᱷᱤᱛᱤᱨ ᱠᱷᱚᱱᱟᱜ ᱢᱟ ᱱᱤᱦᱟᱹᱛ ᱢᱤᱫ ᱵᱟᱨ ᱦᱚᱲ ᱦᱚᱸ ᱢᱟᱠᱚ ᱧᱟᱢ ᱠᱮᱜᱮᱭᱟ ᱦᱩᱱᱟᱹᱝ, ᱢᱤᱫ ᱦᱚᱲ ᱢᱟᱭ ᱧᱟᱢ ᱠᱮᱜᱮᱭᱟ ᱦᱩᱱᱟᱹᱝ, 10 ᱡᱚᱱ ᱢᱟᱱᱮ ᱢᱤᱫ ᱦᱚᱲ, ᱥᱤᱴ, ᱢᱤᱫᱴᱟᱝ ᱥᱤᱴ ᱛᱟᱦᱮᱸ ᱠᱟᱱᱟ᱾ ᱛᱚ ᱩᱠᱩᱨᱤᱡ ᱢᱤᱫᱴᱤᱡ ᱦᱚᱸ ᱚᱱᱠᱟ ᱚᱠᱚᱭ ᱦᱚᱸ ᱵᱟᱠᱚ ᱧᱟᱢ ᱟᱠᱟᱫ ᱠᱚᱣᱟ᱾ ᱟᱨ ᱚᱫᱷᱤᱠᱟᱝᱥᱚ ᱛᱷᱟᱱᱟ ᱨᱮᱱᱟᱜ ᱤᱧ ᱪᱮᱠ ᱠᱮᱜᱼᱟ ᱠᱤ ᱠᱩᱲᱤ ᱦᱚᱯᱚᱱ ᱫᱚ ᱵᱟᱝᱟ, ᱮᱠᱷᱮᱱ ᱠᱚᱲᱟ ᱦᱚᱯᱚᱱ ᱜᱮ ᱮᱢ ᱟᱠᱟᱫ ᱠᱚᱣᱟᱭ᱾ ᱛᱚ ᱪᱮᱫ ᱪᱤᱠᱟᱹ ᱟᱠᱟᱱᱟ ᱚᱱᱟ ᱫᱚ ᱟᱠᱚ ᱠᱚ ᱵᱟᱲᱟᱭᱟᱠᱚ᱾ ᱛᱚ ᱯᱷᱤᱞᱦᱟᱞ ᱚᱲᱟᱜ ᱪᱟᱞᱟᱣ ᱛᱮ OTT ᱞᱟᱹᱜᱤᱫ ᱦᱚᱸ ᱮᱯᱞᱟᱭ ᱵᱟᱲᱟ ᱟᱠᱟᱫ ᱟᱹᱧ᱾ ᱟᱨ ᱱᱤᱛᱚᱜ ᱥᱴᱳᱨᱤ ᱵᱞᱚᱜ ᱠᱚ ᱱᱚᱣᱟ ᱞᱟᱹᱜᱤᱫ ᱵᱟᱹᱧ ᱟᱯᱞᱳᱰᱮᱜᱼᱟ᱾ ᱢᱤᱫ ᱦᱚᱲ ᱟᱯᱮᱭᱤᱡ ᱯᱷᱚᱞᱳᱣᱟᱨ ᱦᱚᱸᱯᱮ ᱢᱮᱱ ᱫᱟᱲᱮᱭᱟᱭᱟ, ᱟᱨ ᱵᱟᱝᱠᱷᱟᱱ ᱯᱮᱲᱟ ᱦᱚᱲ ᱦᱚᱸᱯᱮ ᱢᱮᱱ ᱫᱟᱲᱮᱭᱟᱭᱟ᱾ ᱢᱟᱱᱮ ᱟᱞᱮ ᱞᱮ ᱯᱮᱲᱟ ᱯᱮᱲᱟᱜ ᱜᱮᱭᱟ᱾ ᱛᱚ ᱢᱮᱛᱟ ᱫᱤᱧᱟᱭ ᱠᱤ ᱥᱴᱳᱨᱤ ᱵᱷᱤᱰᱤᱭᱳ ᱠᱚᱫᱚ ᱟᱞᱚᱢ ᱟᱯᱞᱳᱰᱟ, ᱪᱮᱫᱟᱜ ᱥᱮ ᱟᱹᱰᱤᱜᱟᱱ ᱦᱚᱲᱟᱜ ᱟᱹᱰᱤ ᱞᱮᱠᱟᱱ ᱱᱚᱡᱚᱨ ᱢᱮᱱᱟᱜᱼᱟ᱾ ᱟᱨ ᱟᱢ ᱫᱚ ᱵᱟᱢ ᱯᱟᱹᱛᱭᱟᱹᱜ ᱨᱮᱦᱚᱸ ᱠᱤᱱᱛᱩ ᱱᱮᱜᱮᱴᱤᱵᱷ ᱤᱭᱟᱹ ᱠᱚᱦᱚᱸ, ᱚᱨᱟ ᱠᱚᱦᱚᱸ ᱯᱟᱲᱟᱣ ᱮᱢᱟᱱᱚᱜ ᱜᱮᱭᱟ᱾ ᱛᱚ ᱩᱱᱤᱭᱟᱜ ᱠᱟᱛᱷᱟ ᱞᱮᱠᱟᱛᱮ ᱱᱤᱭᱟᱹ ᱠᱤᱪᱷᱩ ᱫᱤᱱ ᱫᱚ ᱥᱴᱳᱨᱤ ᱵᱞᱚᱜ ᱫᱚ ᱱᱟᱦᱟᱜ ᱵᱟᱵᱚ ᱟᱯᱞᱳᱰᱮᱜᱼᱟ, ᱟᱨ ᱟᱯᱞᱳᱰ ᱦᱚᱸ ᱵᱟᱵᱚ ᱥᱚᱢᱚᱭ ᱠᱚᱜᱼᱟ ᱦᱩᱱᱟᱹᱝ, ᱪᱮᱫᱟᱜ ᱥᱮ ᱱᱚᱣᱟ ᱱᱟᱦᱟᱜ ᱴᱟᱺᱰᱤ ᱵᱚᱸᱜᱟ ᱠᱚ ᱵᱟᱠᱷᱨᱟ ᱱᱟᱦᱟᱜ ᱚᱲᱟᱜ ᱫᱩᱣᱟᱹᱨ ᱠᱚ ᱥᱟᱯᱷᱟ ᱥᱩᱛᱨᱟᱹ ᱨᱮᱱᱟᱜ ᱢᱮᱱᱟᱜ ᱛᱟᱵᱚᱱᱟ᱾ 22 ᱛᱟᱹᱨᱤᱠᱷ ᱵᱚᱱ ᱵᱚᱸᱜᱟᱜ ᱠᱟᱱᱟ, ᱛᱚ ᱯᱩᱨᱟᱹ ᱵᱤᱡᱤ ᱨᱤᱧ ᱛᱟᱦᱮᱱᱟ᱾ ᱟᱨ ᱱᱚᱣᱟ ᱵᱷᱤᱰᱤᱭᱳ ᱫᱚ ᱱᱚᱣᱟ ᱞᱟᱹᱜᱤᱫ ᱛᱮᱦᱮᱧ ᱫᱚ ᱱᱟᱦᱟᱜ ᱤᱧ ᱵᱮᱱᱟᱣ ᱠᱟᱜ ᱠᱟᱱᱟ, ᱪᱮᱫᱟᱜ ᱥᱮ ᱟᱹᱰᱤ ᱫᱤᱱ ᱦᱩᱭᱱᱟ ᱱᱚᱝᱠᱟ ᱜᱮᱯᱥ ᱫᱚᱦᱚᱭᱮᱫ ᱟᱹᱧ, ᱵᱷᱤᱰᱤᱭᱳ ᱠᱚ ᱵᱟᱹᱧ ᱟᱯᱞᱳᱰ ᱫᱟᱲᱮᱭᱟᱜ ᱠᱟᱱᱟ, ᱟᱨ ᱚᱱᱟ ᱪᱤᱠᱟᱹᱛᱮ ᱤᱧᱟᱹᱜ ᱪᱮᱱᱮᱞ ᱰᱮᱰᱚᱜ ᱠᱟᱱᱟ᱾ ᱛᱚ ᱱᱩᱱᱟᱹᱜ ᱠᱚᱥᱴᱚ ᱛᱮ ᱛᱮᱦᱮᱧ ᱱᱩᱱᱟᱹᱜ ᱫᱷᱟᱹᱵᱤᱡ ᱵᱚᱱ ᱥᱮᱴᱮᱨ ᱟᱠᱟᱱ ᱠᱷᱟᱱ ᱫᱚ ᱪᱮᱱᱮᱞ ᱫᱚ ᱡᱤᱣᱮᱫ ᱫᱚᱦᱚ ᱫᱚᱨᱠᱟᱨ ᱠᱟᱱᱟ, ᱦᱮᱸ ᱥᱮ᱾ ᱟᱨ ᱡᱟᱦᱟᱱᱟᱜ ᱵᱟᱝ ᱨᱮᱦᱚᱸ ᱢᱤᱫᱴᱟᱝ ᱦᱩᱰᱤᱧ ᱧᱚᱜᱟᱜ ᱩᱯᱨᱩᱢ ᱛᱚ ᱮᱢ ᱟᱠᱟᱫ ᱵᱚᱱᱟ, ᱪᱮᱱᱮᱞ ᱦᱚᱸ ᱟᱵᱚᱣᱟᱜ ᱯᱚᱨᱤᱪᱚᱭ ᱠᱟᱱ ᱜᱮᱭᱟ᱾ ᱟᱨ ᱵᱟᱝᱠᱷᱟᱱ ᱚᱲᱟᱜ ᱨᱮ ᱛᱟᱦᱮᱸ ᱠᱟᱛᱮ ᱱᱩᱱᱟᱹᱜ ᱦᱚᱲ ᱥᱟᱞᱟᱜ ᱪᱤᱱᱦᱟᱹᱯ ᱵᱟᱝ ᱦᱩᱭ ᱠᱚᱜᱼᱟ᱾ ᱛᱚ ᱚᱱᱟ ᱦᱤᱥᱟᱹᱵ ᱛᱮ ᱤᱭᱩᱴᱩᱵᱽ ᱪᱮᱱᱮᱞ ᱵᱟᱧᱪᱟᱣ ᱫᱚᱦᱚ ᱵᱟᱠᱷᱨᱟ ᱱᱤᱜᱼᱤ ᱱᱤᱝᱠᱟᱹ ᱜᱮ ᱱᱟᱦᱟᱜ ᱨᱚᱲ ᱨᱚᱯᱚᱲ ᱵᱷᱤᱰᱤᱭᱳ ᱠᱚᱜᱮ ᱱᱟᱦᱟᱜ ᱟᱯᱮ ᱠᱚ ᱥᱟᱞᱟᱜ ᱤᱧ ᱥᱮᱭᱟᱨ ᱵᱟᱲᱟᱭᱟ, ᱤᱧᱟᱹᱜ ᱰᱮ ᱨᱮᱱᱟᱜ ᱮᱠᱥᱯᱮᱨᱤᱭᱮᱱᱥ ᱠᱚ, ᱜᱟᱯᱟ ᱨᱮᱱᱟᱜ ᱫᱤᱱ ᱚᱠᱟ ᱞᱮᱠᱟ ᱠᱟᱴᱟᱜ ᱠᱟᱱ ᱛᱤᱧᱟᱹ᱾ ᱟᱨ ᱛᱚ ᱪᱷᱳᱴᱟ ᱢᱳᱴᱟ ᱠᱟᱹᱢᱤ ᱵᱷᱤᱰᱤᱭᱳ ᱠᱚ ᱫᱚ ᱱᱟᱦᱟᱜ ᱮᱰᱤᱴ ᱦᱚᱸ ᱵᱟᱹᱧ ᱫᱟᱲᱮᱭᱟᱜ ᱠᱟᱱᱟ, ᱠᱷᱟᱹᱞᱤ ᱨᱚᱯᱚᱲ ᱜᱮ ᱟᱯᱮ ᱠᱚ ᱥᱟᱶ ᱤᱧ ᱨᱚᱯᱚᱲ ᱵᱟᱲᱟᱜᱼᱟ ᱠᱤ ᱪᱮᱫ ᱦᱩᱭᱩᱜ ᱠᱟᱱᱟ ᱢᱮᱱᱛᱮ᱾ ᱟᱨ ᱢᱤᱫᱴᱟᱝ ᱡᱟᱦᱟᱸ ᱡᱚᱵᱚᱞᱯᱩᱨ ᱨᱮᱱᱟᱜ ᱜᱷᱚᱴᱚᱱᱟ ᱯᱮ ᱧᱮᱞ ᱟᱠᱟᱫ ᱜᱮᱭᱟ, ᱠᱨᱩᱡᱽ ᱡᱟᱦᱟᱸ ᱩᱞᱴᱟᱹᱣ ᱟᱠᱟᱱᱟ, ᱚᱱᱟ ᱢᱟᱱᱮ ᱩᱱᱟᱹᱜ ᱠᱷᱟᱛᱟᱨᱱᱟᱠ ᱜᱷᱚᱴᱚᱱᱟ ᱜᱷᱚᱴᱟᱣ ᱟᱠᱟᱱᱟ᱾ ᱡᱟᱦᱟᱸ ᱵᱷᱤᱰᱤᱭᱳ ᱠᱚ ᱧᱮᱞᱚᱜ ᱠᱟᱱᱟ ᱥᱮ, ᱚᱱᱟ ᱵᱷᱤᱰᱤᱭᱳ ᱠᱚ ᱧᱮᱞ ᱛᱮᱢᱟ ᱱᱩᱱᱟᱹᱜ ᱠᱚ ᱮᱱᱡᱚᱭᱮᱫ ᱛᱟᱦᱮᱱ ᱠᱚ, ᱪᱚᱞᱚ ᱪᱟᱞᱟᱣ ᱠᱟᱱᱟᱢ ᱧᱮᱧᱮᱞ, ᱮᱱᱡᱚᱭ ᱫᱚᱢ ᱮᱱᱡᱚᱭ ᱜᱮᱭᱟ, ᱢᱮᱱᱠᱷᱟᱱ ᱡᱟᱦᱟᱸᱭ ᱛᱷᱤᱨ ᱛᱷᱟᱨ ᱠᱤᱱ ᱫᱩᱲᱩᱵ ᱟᱠᱟᱱ ᱛᱟᱦᱮᱱ ᱚᱱᱟ ᱵᱷᱤᱰᱤᱭᱳ ᱨᱮ, ᱩᱱᱠᱤᱱᱟᱜ ᱜᱮ ᱡᱤᱣᱤ ᱫᱚ ᱪᱟᱞᱟᱣ ᱟᱠᱟᱱᱟ᱾ ᱞᱟᱹᱭ ᱞᱮᱠᱷᱟᱱ ᱥᱟᱛ ᱡᱚᱱ ᱥᱮ ᱟᱴ ᱡᱚᱱ ᱠᱚ ᱜᱚᱡ ᱟᱠᱟᱱᱟ ᱠᱚ, ᱮᱱᱛᱮ ᱨᱮᱦᱚᱸ ᱩᱱᱠᱤᱱ ᱮᱸᱜᱟ ᱦᱚᱱ ᱫᱚ ᱫᱩᱲᱩᱵ ᱛᱷᱤᱨ ᱜᱮ ᱯᱨᱟᱭ ᱵᱷᱤᱰᱤᱭᱳ ᱨᱤᱧ ᱧᱮᱞ ᱟᱠᱟᱫ ᱛᱟᱹᱠᱤᱱᱟ, ᱡᱟᱦᱟᱸ ᱛᱤᱱᱟᱹᱜ ᱢᱟᱱᱮ ᱵᱷᱟᱭᱨᱟᱞᱚᱜ ᱠᱟᱱᱟ, ᱜᱤᱫᱽᱨᱟᱹ ᱦᱚᱵᱚᱨ ᱟᱛᱮ ᱮᱸᱜᱟᱛᱮ ᱫᱩᱲᱩᱵ ᱟᱠᱟᱱᱟ, ᱟᱨ ᱵᱟᱹᱠᱤ ᱠᱚᱫᱚ ᱮᱱᱡᱚᱭᱮᱫ ᱜᱮᱭᱟ ᱠᱚ᱾ ᱢᱮᱱᱠᱷᱟᱱ ᱵᱟᱠᱚ ᱞᱟᱹᱭᱟ ᱥᱮ, ᱪᱟᱸᱫᱚ ᱵᱚᱸᱜᱟ ᱚᱠᱚᱭᱟᱜ ᱡᱤᱣᱤ ᱤᱫᱤᱭᱟᱭ ᱛᱤᱱ ᱨᱮ, ᱚᱱᱟ ᱫᱚ ᱵᱟᱵᱚ ᱞᱟᱹᱭ ᱫᱟᱲᱮᱭᱟᱜᱼᱟ᱾ ᱛᱚ ᱪᱚᱞᱚ, ᱪᱟᱸᱫᱚ ᱵᱚᱸᱜᱟ ᱴᱷᱮᱱ ᱱᱮᱦᱚᱨ ᱛᱟᱦᱮᱱᱟ, ᱱᱚᱝᱠᱟᱱᱟᱜ ᱜᱷᱚᱴᱚᱱᱟ ᱟᱞᱚ ᱜᱷᱚᱴᱟᱜ ᱢᱟ᱾ ᱟᱨ ᱦᱚᱲ ᱦᱚᱸ ᱥᱟᱵᱫᱷᱟᱱ ᱛᱟᱦᱮᱱ ᱫᱚᱨᱠᱟᱨ᱾ ᱫᱟᱜ ᱛᱟᱞᱟᱢ ᱪᱟᱞᱟᱜ ᱠᱟᱱᱟ, ᱢᱟᱱᱮ ᱞᱟᱭᱤᱯᱷ ᱡᱟᱠᱮᱴ ᱫᱚ ᱦᱚᱨᱚᱜ ᱫᱚᱨᱠᱟᱨ ᱠᱟᱱ ᱜᱮᱭᱟ᱾ ᱞᱟᱭᱤᱯᱷ ᱡᱟᱠᱮᱴ ᱵᱤᱱᱟᱹ ᱫᱟᱜ ᱛᱟᱞᱟ, ᱟᱵᱚ ᱢᱟᱱᱮ ᱟᱹᱫᱤᱵᱟᱹᱥᱤ ᱦᱚᱲ ᱠᱚᱫᱚ ᱟᱹᱰᱤᱜᱟᱱ, ᱟᱵᱚ ᱠᱚᱫᱚ ᱠᱩᱲᱤ ᱦᱚᱸ ᱠᱚᱲᱟ ᱦᱚᱸ ᱯᱟᱭᱨᱟ ᱠᱚᱫᱚ ᱵᱚᱱ ᱵᱟᱲᱟᱭ ᱠᱟᱜ ᱜᱮᱭᱟ᱾ ᱢᱮᱱᱠᱷᱟᱱ ᱫᱚᱨᱭᱟ ᱨᱮᱫᱚ ᱯᱟᱭᱨᱟ ᱫᱚ ᱡᱟᱦᱟᱸ ᱛᱤᱱᱟᱹᱜ ᱯᱟᱭᱨᱟ ᱫᱟᱲᱮᱭᱤᱡ ᱦᱚᱸ ᱵᱟᱭ ᱯᱟᱭᱨᱟ ᱫᱟᱲᱮᱭᱟᱜ ᱜᱮᱭᱟ, ᱟᱠᱟᱵ ᱥᱟᱠᱟᱵᱚᱜ ᱜᱮᱭᱟᱢ ᱚᱜᱚᱢ ᱫᱚᱨᱭᱟ ᱨᱮᱫᱚ, ᱦᱮᱸ ᱥᱮ᱾ ᱟᱨ ᱚᱱᱟ ᱯᱩᱠᱷᱨᱤ ᱠᱚᱨᱮ, ᱱᱟᱹᱭ ᱠᱚᱨᱮ ᱫᱚ ᱯᱟᱞᱮᱱ ᱵᱚᱱ ᱯᱟᱭᱨᱟ ᱩᱰᱩᱠ ᱫᱟᱲᱮᱭᱟᱜ ᱜᱮᱭᱟ, ᱢᱮᱱᱠᱷᱟᱱ ᱫᱚᱨᱭᱟ ᱨᱮᱫᱚ ᱵᱟᱝ ᱜᱟᱱᱚᱜᱼᱟ᱾ ᱟᱨ ᱚᱱᱟ ᱥᱟᱶᱛᱮ ᱜᱤᱫᱽᱨᱟᱹ ᱦᱚᱸ ᱥᱟᱶᱛᱮ ᱢᱮᱱᱟᱭᱟ, ᱩᱱᱤ ᱪᱮᱫ ᱞᱮᱠᱟᱛᱮᱢ ᱰᱷᱟᱠᱟ ᱰᱷᱩᱠᱩᱢ ᱛᱩᱞᱤ, ᱟᱨ ᱛᱤᱱᱟᱹᱜ ᱜᱷᱟᱹᱲᱤᱡ ᱢᱟᱱᱮ ᱥᱟᱦᱮᱫ ᱤᱭᱟᱹ ᱟᱛᱮ ᱪᱮᱛᱟᱱ ᱨᱮᱢ ᱤᱭᱟᱹ ᱠᱚᱜᱼᱟ, ᱵᱷᱩᱴᱟᱹᱜ ᱠᱚᱜᱼᱟ᱾ ᱡᱟᱦᱟᱸᱭ ᱛᱟᱦᱮᱱ ᱠᱷᱟᱱᱮ ᱚᱣᱟᱨ ᱨᱟᱠᱟᱵ ᱞᱟᱹᱜᱤᱫ, ᱤᱱᱟᱹᱠᱷᱟᱱ ᱵᱷᱩᱴᱟᱹᱜ ᱨᱟᱠᱟᱵᱚᱜ ᱠᱷᱟᱱᱮᱢ ᱚᱣᱟᱨ ᱨᱟᱠᱟᱵ ᱜᱚᱫ ᱠᱟᱢᱟᱭ᱾ ᱛᱚ ᱯᱟᱞᱮᱱ ᱟᱹᱠᱤᱱᱟᱜ ᱫᱤᱱ ᱤᱱᱟᱹᱜ ᱜᱮ ᱛᱟᱦᱮᱸ ᱠᱟᱱᱟ, ᱚᱱᱟ ᱠᱷᱟᱹᱛᱤᱨ ᱛᱮ ᱪᱟᱸᱫᱚ ᱵᱚᱸᱜᱟ ᱟᱹᱠᱤᱱ ᱟᱡᱟᱜ ᱠᱚᱞᱮ ᱛᱮ ᱤᱫᱤ ᱠᱮᱫ ᱠᱤᱱᱟᱭ᱾ ᱟᱨ ᱫᱩᱠ ᱢᱟ ᱵᱩᱡᱷᱟᱹᱜ ᱠᱟᱱ ᱜᱮᱭᱟ ᱧᱮᱞ ᱟᱛᱮ, ᱜᱤᱫᱽᱨᱟᱹ ᱟᱭᱳᱣᱟᱱ ᱦᱚᱲ ᱫᱚ ᱚᱱᱠᱟᱱᱟᱜ ᱮᱢ ᱧᱮᱞ ᱠᱷᱟᱱ ᱫᱚ ᱛᱟᱹᱦᱩ ᱫᱩᱠ ᱜᱮᱢ ᱵᱩᱡᱷᱟᱹᱣᱟ᱾ ᱟᱨ ᱢᱤᱫ ᱥᱮᱱ ᱛᱮ ᱱᱚᱣᱟ ᱦᱚᱸ ᱪᱟᱸᱫᱚ ᱵᱚᱸᱜᱟ ᱠᱤ ᱢᱤᱫ ᱦᱚᱲ, ᱢᱟᱱᱮ ᱵᱟᱱᱟ ᱦᱚᱲ ᱜᱮ ᱢᱤᱫ ᱛᱮ ᱤᱫᱤ ᱠᱮᱫ ᱠᱤᱱᱟᱭ, ᱵᱟᱠᱷᱟᱱ ᱮᱸᱜᱟᱛ ᱡᱤᱣᱤᱫ ᱮ ᱛᱟᱦᱮᱱᱟ, ᱜᱤᱫᱽᱨᱟᱹ ᱛᱟᱢ ᱟᱢᱟᱜ ᱢᱮᱫ ᱥᱟᱢᱟᱝ ᱨᱮ ᱜᱩᱡᱩᱜᱼᱟᱭ, ᱚᱱᱟ ᱫᱚ ᱟᱹᱰᱤ ᱠᱚᱥᱴᱚ ᱵᱩᱡᱷᱟᱹᱜᱼᱟ᱾ ᱟᱨ ᱪᱮᱫ ᱠᱚᱪᱚᱝ ᱱᱤᱭᱟᱹ ᱵᱟᱨᱥᱤᱧ ᱵᱷᱤᱛᱤᱨ ᱨᱮᱱᱟᱜ ᱜᱷᱚᱴᱚᱱᱟ ᱠᱚ, ᱟᱹᱰᱤᱜᱟᱱ ᱜᱷᱚᱴᱚᱱᱟ ᱱᱚᱝᱠᱟᱱᱟᱜ ᱱᱚᱝᱠᱟᱱᱟᱜ ᱧᱮᱞᱚᱜ ᱠᱟᱱᱟ, ᱡᱟᱦᱟᱸ ᱠᱤ ᱢᱚᱱᱮ ᱠᱚ ᱯᱩᱨᱟᱹᱭ ᱢᱟᱱᱮ ᱫᱚᱦᱞᱟᱣ ᱜᱚᱫ ᱠᱟᱜ ᱛᱟᱢᱟᱭ, ᱠᱚᱥᱴᱚ ᱵᱩᱡᱷᱟᱹᱜᱼᱟ᱾ ᱟᱨ ᱤᱧᱟᱹᱜ ᱛᱚᱱᱴᱤ ᱢᱟᱯᱮ ᱵᱩᱡᱷᱟᱹᱣᱮᱫ, ᱮᱦᱮᱢ ᱮᱦᱮᱢ ᱟᱛᱮᱧ ᱨᱚᱲ ᱟᱯᱮ ᱠᱟᱱ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱱᱤᱛᱚᱜ ᱪᱷᱟᱛᱟ ᱥᱮᱱᱤᱧ ᱦᱮᱡ ᱟᱠᱟᱱ ᱛᱟᱦᱮᱸᱫ, ᱛᱚᱧ ᱵᱷᱟᱹᱵᱤ ᱠᱮᱜᱼᱟ ᱪᱚᱞᱚ ᱡᱟᱦᱟᱱᱟᱜ ᱵᱟᱝ ᱨᱮᱦᱚᱸ ᱪᱮᱱᱮᱞ ᱛᱟᱵᱚᱱ ᱠᱟᱹᱡ ᱡᱤᱣᱤᱫ ᱤᱧ ᱫᱚᱦᱚ ᱠᱟᱜ ᱜᱮ᱾ ᱟᱨ OTT ᱵᱟᱹᱧ ᱮᱯᱞᱟᱭ ᱫᱟᱲᱮᱭᱟᱜ ᱠᱟᱱ ᱛᱟᱦᱮᱱᱤᱧ ᱞᱟᱹᱭᱟᱫ ᱯᱮ ᱛᱟᱦᱮᱱ, ᱛᱚ ᱯᱷᱟᱭᱱᱟᱞᱤ OTT ᱫᱚᱧ ᱮᱯᱞᱟᱭ ᱟᱠᱟᱫ ᱛᱟᱵᱚᱱᱟ, ᱯᱮᱯᱟᱨ 2 ᱱᱟᱦᱟᱜ, ᱯᱮᱯᱟᱨ 1 ᱢᱟ ᱢᱟᱲᱟᱝ ᱨᱮᱜᱮ ᱠᱳᱣᱟᱞᱤᱯᱷᱟᱭ ᱠᱟᱹᱧ᱾ ᱛᱚ ᱯᱮᱯᱟᱨ 2 ᱡᱮᱦᱮᱛᱩ ᱜᱨᱮᱡᱩᱭᱮᱥᱚᱱ ᱠᱚᱢᱯᱞᱤᱴ ᱮᱱ ᱛᱤᱧᱟᱹ, ᱚᱱᱟ ᱠᱷᱟᱹᱛᱤᱨ ᱯᱮᱯᱟᱨ 2 ᱦᱚᱸᱧ ᱮᱯᱞᱟᱭ ᱠᱟᱜᱼᱟ᱾ ᱟᱨ ᱵᱟᱰᱟᱭ ᱜᱮᱭᱟ ᱯᱮ ᱡᱷᱚᱛᱚ ᱦᱚᱲ, ᱢᱮ 29 ᱛᱟᱹᱨᱤᱠᱷ ᱠᱷᱟᱱ ᱜᱮ ᱮᱠᱡᱟᱢ ᱦᱩᱭᱩᱜ ᱛᱟᱵᱚᱱᱟ, ᱢᱮᱱᱠᱷᱟᱱ ᱟᱵᱚ ᱚᱲᱟᱜ ᱨᱮᱱᱟᱜ ᱵᱚᱸᱜᱟ ᱢᱮᱱᱟᱜᱼᱟ 22 ᱛᱟᱹᱨᱤᱠᱷ ᱴᱟᱺᱰᱤ ᱵᱚᱸᱜᱟ᱾ ᱛᱚ ᱚᱱᱟ ᱵᱟᱠᱷᱨᱟ ᱛᱮ ᱚᱲᱟᱜ ᱠᱚᱨᱮᱱᱟᱜ ᱯᱷᱟᱨᱪᱟ ᱠᱟᱹᱢᱤ ᱠᱚ ᱟᱹᱣᱨᱤᱧ ᱮᱦᱚᱵᱟ ᱱᱟᱦᱟᱜ, ᱜᱟᱯᱟ ᱢᱮᱭᱟᱝ ᱠᱷᱚᱱᱟᱜ ᱤᱧ ᱮᱦᱚᱵ ᱞᱟᱹᱜᱤᱫ, ᱪᱮᱫᱟᱜ ᱥᱮ ᱦᱟᱸᱰᱮ ᱠᱷᱚᱱ ᱦᱮᱡ ᱠᱟᱛᱮ ᱯᱩᱨᱟᱹ ᱴᱷᱚᱱᱰᱟ ᱥᱚᱠᱛᱚ ᱡᱳᱨ ᱧᱟᱢ ᱟᱠᱟᱫᱤᱧᱟ, ᱦᱮᱸ ᱥᱮ᱾ ᱟᱯᱮ ᱠᱚ ᱥᱟᱞᱟᱜ ᱜᱮ ᱞᱟᱸᱫᱟ ᱟᱛᱮᱧ ᱨᱚᱲ ᱵᱟᱲᱟᱭᱮᱫᱼᱟ᱾ ᱱᱤᱛᱚᱜ ᱜᱤᱧ ᱜᱤᱛᱤᱡ ᱞᱮᱱ ᱛᱟᱦᱮᱱ, ᱜᱤᱛᱤᱡ ᱵᱮᱨᱮᱫ ᱠᱟᱛᱮ ᱟᱫᱚ ᱵᱷᱟᱹᱵᱤ ᱵᱟᱲᱟ ᱠᱮᱫ ᱟᱹᱧ ᱡᱮᱦᱮᱛᱩ ᱪᱮᱱᱮᱞ ᱰᱮᱰᱚᱜ ᱠᱟᱱᱟ, ᱱᱚᱣᱟ ᱦᱚᱸ, ᱱᱚᱣᱟ ᱪᱮᱱᱮᱞ ᱜᱨᱳ ᱞᱟᱹᱜᱤᱫ ᱦᱚᱸᱵᱚᱱ ᱯᱚᱨᱤᱥᱨᱚᱢ ᱟᱠᱟᱫ ᱜᱮᱭᱟ᱾ ᱟᱨ ᱱᱤᱭᱟᱹ ᱠᱟᱛᱷᱟ ᱫᱚ ᱵᱟᱵᱚ ᱰᱩᱵᱩᱡ ᱦᱚᱪᱚᱣᱟᱜᱼᱟ᱾ ᱠᱟᱹᱴᱤᱡ ᱵᱚᱱ ᱱᱚᱣᱟ ᱨᱮᱦᱚᱸ ᱟᱵᱚᱣᱟᱜ ᱤᱭᱟᱹ ᱵᱚᱱ, ᱢᱟᱱᱮ ᱵᱟᱠᱚ ᱞᱟᱹᱭᱟ ᱥᱮ, ᱯᱚᱨᱤᱥᱨᱚᱢ ᱵᱚᱱ ᱮᱢ ᱧᱚᱜ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱤᱧ ᱢᱩᱪᱟᱹᱫᱮᱫ ᱛᱟᱵᱚᱱᱟ᱾ ᱞᱟᱭᱤᱠ, ᱥᱮᱭᱟᱨ, ᱥᱟᱵᱥᱠᱨᱟᱭᱤᱵ ᱟᱞᱚᱯᱮ ᱵᱟᱹᱜᱤ ᱛᱟᱵᱚᱱᱟ, ᱦᱮᱸ ᱥᱮ᱾ ᱟᱨ ᱟᱯᱮ ᱠᱚᱣᱟᱜ ᱥᱟᱛᱷ ᱜᱮ ᱤᱧᱟᱹᱜ ᱫᱟᱲᱮ ᱫᱚ᱾ ᱟᱯᱮ ᱠᱚ ᱥᱟᱛᱷ ᱯᱮ ᱤᱢᱟᱹᱧ ᱠᱷᱟᱱ ᱢᱟᱲᱟᱝ ᱥᱮᱫ ᱤᱧ ᱞᱟᱦᱟ ᱫᱟᱲᱮᱭᱟᱜᱼᱟ᱾ ᱟᱨ ᱚᱱᱟ ᱥᱟᱶᱛᱮ ᱤᱧᱟᱹᱜ ᱞᱟᱭᱤᱯᱷ ᱨᱮᱱᱟᱜ ᱟᱯ ᱴᱩ ᱰᱮᱴ ᱠᱚᱧ ᱵᱟᱲᱟᱭ ᱦᱚᱪᱚ ᱯᱮᱭᱟ᱾ ᱛᱚ ᱯᱟᱲᱦᱟᱣ ᱵᱞᱚᱜ ᱫᱚ ᱯᱷᱤᱞᱦᱟᱞ ᱢᱤᱫ ᱵᱟᱨ ᱪᱟᱸᱫᱳ ᱞᱟᱹᱜᱤᱫ ᱱᱟᱦᱟᱜ ᱤᱧ ᱵᱚᱱᱫ ᱦᱟᱛᱟᱲᱮᱜᱼᱟ᱾ ᱟᱨ ᱚᱱᱠᱟ ᱢᱮᱱ ᱦᱚᱸ ᱟᱹᱰᱤᱜᱟᱱ ᱦᱚᱲ ᱠᱚ ᱢᱤᱛᱟᱹᱧ ᱠᱟᱱᱟ ᱠᱤ ᱯᱟᱲᱦᱟᱜ ᱵᱷᱤᱰᱤᱭᱳ ᱠᱚᱫᱚ ᱟᱞᱚᱢ ᱟᱯᱞᱳᱰᱟ, ᱟᱹᱰᱤᱜᱟᱱ ᱦᱚᱲᱟᱜ ᱵᱟᱹᱲᱤᱡ ᱱᱚᱡᱚᱨ ᱠᱚᱦᱚᱸ ᱯᱟᱲᱟᱜᱼᱟ᱾ ᱛᱚ ᱩᱱᱟᱹᱜ ᱫᱚ ᱤᱧ ᱫᱚ ᱚᱱᱠᱟ ᱫᱚ ᱵᱟᱹᱧ ᱯᱟᱹᱛᱭᱟᱹᱜᱼᱟ᱾ ᱡᱩᱫᱤ ᱟᱢᱟᱜ ᱯᱚᱨᱤᱥᱨᱚᱢ ᱢᱮᱱᱟᱜ ᱜᱮ ᱠᱷᱟᱱ ᱫᱚ ᱦᱚᱲᱟᱜ ᱵᱟᱹᱲᱤᱡ ᱱᱚᱡᱚᱨ ᱛᱮᱫᱚ ᱪᱮᱫ ᱦᱚᱸ ᱵᱟᱝ ᱪᱤᱠᱟᱹᱜᱼᱟ᱾ ᱮᱱᱛᱮ ᱨᱮᱦᱚᱸ ᱯᱟᱞᱮᱱ ᱟᱠᱚᱣᱟᱜ ᱠᱟᱛᱷᱟ ᱠᱚᱦᱚᱸ ᱥᱟᱹᱨᱤ ᱠᱚᱜᱼᱟ, ᱪᱮᱫᱟᱜ ᱥᱮ ᱟᱹᱰᱤᱜᱟᱱ ᱪᱮᱥᱴᱟ ᱯᱚᱨᱮ ᱟᱹᱰᱤᱜᱟᱱ ᱡᱤᱱᱤᱥ ᱨᱮ ᱯᱷᱮᱞᱤᱭᱚᱨᱚᱜ ᱠᱟᱱ ᱛᱤᱧᱟᱹ, ᱟᱹᱰᱤᱜᱟᱱ ᱤᱭᱟᱹ ᱨᱮ, ᱢᱟᱱᱮ ᱡᱟᱦᱟᱱᱟᱜ ᱠᱚᱜᱮᱧ ᱮᱢᱮᱫ, ᱚᱱᱟ ᱠᱚᱨᱮᱧ ᱠᱟᱴᱚᱜ ᱠᱟᱱᱟ ᱠᱟᱹᱴᱤᱡ ᱠᱟᱹᱴᱤᱡ ᱤᱭᱟᱹᱛᱮ, ᱢᱟᱨᱠ ᱠᱚᱛᱮ᱾ ᱛᱚ ᱵᱮᱥ ᱵᱟᱭ ᱵᱩᱡᱷᱟᱹᱜ ᱠᱟᱱᱟ ᱚᱱᱟ ᱠᱚ᱾ ᱟᱨ ᱟᱸᱡᱚᱢ ᱠᱟᱜᱼᱟ ᱵᱚᱱ ᱟᱠᱚᱣᱟᱜ ᱠᱟᱛᱷᱟ ᱦᱚᱸ, ᱢᱤᱫ ᱪᱟᱸᱫᱚ ᱵᱟᱨ ᱪᱟᱸᱫᱚ ᱠᱤ ᱢᱤᱫ ᱥᱮᱨᱢᱟ ᱞᱟᱹᱜᱤᱫ ᱟᱸᱡᱚᱢ ᱠᱟᱜ ᱠᱷᱟᱱ ᱪᱮᱫ ᱦᱚᱸ ᱵᱟᱝᱟ᱾ ᱛᱚ ᱡᱟᱹᱥᱛᱤ ᱫᱤᱱ ᱫᱚ ᱱᱟᱦᱟᱜ ᱵᱟᱝᱟ, ᱵᱞᱚᱜ ᱵᱷᱤᱰᱤᱭᱳ ᱫᱚ ᱱᱟᱦᱟᱜ, ᱥᱴᱳᱨᱤ ᱵᱞᱚᱜ ᱫᱚ ᱱᱟᱦᱟᱜ ᱤᱧ ᱟᱯᱞᱳᱰ ᱜᱮᱭᱟ᱾ ᱤᱱᱟᱹ ᱵᱟᱨ ᱯᱮ ᱪᱟᱸᱫᱚ ᱜᱟᱱ ᱱᱟᱦᱟᱜ ᱜᱮᱯᱥ ᱤᱧ ᱦᱟᱛᱟᱣᱟ, ᱪᱮᱫᱟᱜ ᱥᱮ ᱯᱟᱨᱥᱚᱱᱟᱞ ᱠᱟᱹᱢᱤ ᱢᱮᱱᱟᱜᱼᱟ, ᱡᱮ ᱦᱚᱲ ᱠᱚ ᱢᱮᱛᱟ ᱫᱤᱧᱟ ᱟᱸᱡᱚᱢ ᱩᱛᱟᱹᱨ ᱤᱧ, ᱚᱱᱠᱟ ᱠᱟᱛᱷᱟ ᱫᱚ ᱵᱟᱝᱟ᱾ ᱢᱟᱱᱮ ᱠᱟᱹᱡ ᱪᱩᱞᱩᱝ ᱠᱟᱹᱢᱤ ᱢᱮᱱᱟᱜᱼᱟ ᱛᱚ, ᱪᱮᱫ ᱵᱷᱤᱰᱤᱭᱳ ᱦᱚᱸ ᱵᱟᱹᱧ ᱟᱯᱞᱳᱰ ᱫᱟᱲᱮᱭᱟᱜᱼᱟ ᱚᱱᱠᱟ ᱫᱚ ᱠᱷᱟᱥ ᱠᱚᱨᱮ᱾ ᱱᱚᱝᱠᱟ ᱜᱮ ᱱᱟᱦᱟᱜ ᱤᱧᱟᱹᱜ ᱰᱮ ᱨᱮᱱᱟᱜ ᱮᱠᱥᱯᱮᱨᱤᱭᱮᱱᱥ ᱠᱚᱧ ᱥᱮᱭᱟᱨᱟ, ᱤᱧᱟᱹᱜ ᱢᱚᱱᱮ ᱨᱮᱱᱟᱜ ᱠᱟᱛᱷᱟ ᱠᱚᱧ ᱥᱮᱭᱟᱨ ᱵᱟᱲᱟᱭᱟ ᱟᱯᱮ ᱠᱚ ᱥᱟᱶ᱾ ᱛᱚ ᱱᱚᱜᱼᱚ ᱱᱚᱝᱠᱟ ᱡᱟᱹᱥᱛᱤ ᱨᱚᱲ ᱞᱮᱠᱷᱟᱱ ᱫᱚ ᱯᱩᱨᱟᱹ ᱠᱷᱩᱜ ᱠᱚ ᱩᱰᱩᱠᱚᱜ ᱠᱟᱱᱟ᱾ ᱚᱱᱟ ᱴᱷᱟᱱᱰᱟ ᱯᱩᱨᱟᱹ ᱡᱳᱨᱫᱟᱨ ᱧᱟᱢ ᱟᱠᱟᱫᱤᱧ ᱛᱟᱵᱚᱱᱟ᱾ ᱛᱚ ᱥᱟᱱᱟᱢ ᱠᱚᱜᱮ ᱵᱟᱭ ᱵᱟᱭ᱾